ᱡᱚᱦᱟᱨ ᱜᱮ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱥᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱢᱤᱫᱴᱮᱡ ᱤᱭᱟᱹ ᱨᱮᱵᱚᱱ ᱪᱚᱨᱪᱟᱭᱟ, ᱴᱷᱤᱠ ᱜᱮᱭᱟ? ᱟᱹᱰᱤ ᱟᱥᱟᱢ ᱤᱭᱟᱹ ᱨᱮ ᱱᱤᱭᱟᱹ ᱠᱚ ᱫᱤᱱ ᱠᱚᱭᱮᱠᱴᱟ ᱛᱷᱚᱲᱟ ᱵᱷᱟᱭᱨᱟᱞ ᱪᱟᱞᱟᱜ ᱠᱟᱱᱟ᱾ ᱟᱨ ᱚᱱᱟ ᱫᱚ ᱦᱩᱭᱩᱜ ᱠᱟᱱᱟ, ᱦᱚᱞᱟ ᱢᱟᱦᱫᱮᱨ ᱪᱟᱞᱟᱣᱮᱱ ᱤᱭᱟᱹ ᱡᱩᱞᱟᱭ 26 ᱛᱟᱹᱨᱤᱠᱷ 2025 ᱨᱮᱱᱟᱜ ᱢᱤᱫᱴᱮᱡ ᱤᱭᱩᱱᱤᱯᱷᱤᱠᱮᱥᱚᱱ ᱫᱩᱯᱲᱩᱵ ᱛᱟᱦᱮᱸ ᱠᱟᱱᱟ ᱟᱥᱩ ᱵᱟᱨᱭᱟ ᱜᱨᱩᱯ ᱨᱮᱱᱟᱜ, ᱢᱤᱫᱴᱮᱡ ᱢᱤᱱᱴᱩ ᱯᱷᱮᱠᱥᱚᱱ ᱟᱨ ᱢᱤᱫᱴᱮᱡ ᱨᱤᱢᱟᱱ ᱯᱷᱮᱠᱥᱚᱱ᱾ ᱛᱚ ᱩᱱᱠᱩ ᱵᱟᱨᱭᱟ ᱠᱚ ᱰᱤᱵᱷᱟᱭᱤᱰ ᱠᱟᱱ ᱛᱟᱦᱮᱱᱟ, ᱟᱨ ᱰᱤᱵᱷᱟᱭᱤᱰ ᱠᱟᱛᱮ ᱩᱱᱠᱩ ᱢᱤᱫ ᱴᱷᱮᱡ ᱪᱮᱫ ᱞᱮᱠᱟᱛᱮ ᱟᱹᱜᱩ ᱠᱚᱣᱟ, ᱚᱱᱟ ᱨᱮ ᱢᱤᱫᱴᱮᱡ ᱫᱩᱯᱲᱩᱵ ᱛᱟᱦᱮᱸ ᱠᱟᱱᱟ, ᱴᱷᱤᱠ ᱜᱮᱭᱟ᱾ ᱛᱚ ᱚᱱᱟ ᱫᱩᱯᱲᱩᱵ ᱵᱤᱥᱚᱭ ᱛᱮᱜᱮ ᱢᱤᱫᱴᱮᱡ ᱠᱟᱹᱴᱤᱡ ᱢᱟᱪᱷᱟ ᱟᱵᱚ ᱵᱚᱱ ᱧᱮᱞᱟ ᱡᱮ ᱚᱱᱟ ᱨᱮᱱ ᱚᱠᱚᱭᱴᱟᱜ ᱢᱮᱱ ᱥᱯᱤᱠᱟᱨ ᱮ ᱛᱟᱦᱮᱸ ᱠᱟᱱᱟ, ᱩᱱᱤ ᱫᱚ ᱛᱟᱦᱮᱸ ᱠᱟᱱᱟ ᱢᱤᱥᱴᱟᱨ ᱥᱚᱱᱩᱨᱟᱢ ᱦᱮᱢᱵᱨᱚᱢ᱾ ᱟᱨ ᱩᱱᱤᱭᱟᱜ ᱤᱭᱟᱹ ᱞᱮᱠᱟ ᱛᱮᱜᱮ ᱚᱱᱟ ᱤᱭᱩᱱᱤᱯᱷᱤᱠᱮᱥᱚᱱ ᱢᱤᱫᱴᱮᱡ ᱤᱭᱟᱹ ᱠᱚ ᱢᱤᱫ ᱮᱱᱟ, ᱵᱟᱨᱭᱟ ᱟᱥᱩ ᱜᱩᱴ, ᱢᱤᱱᱴᱩ ᱜᱨᱩᱯ ᱟᱨ ᱨᱤᱢᱟᱱ ᱜᱨᱩᱯ, ᱩᱱᱠᱩ ᱠᱚ ᱢᱤᱫ ᱮᱱᱟ᱾ ᱛᱚ ᱚᱱᱟᱛᱮ ᱟᱭᱢᱟ ᱟᱭᱢᱟ ᱥᱟᱨᱦᱟᱣ ᱤᱧ ᱮᱢᱟᱭ ᱠᱟᱱᱟ ᱪᱚᱱᱫᱨᱚ ᱦᱮᱢᱵᱨᱚᱢ ᱢᱟᱦᱟᱥᱚᱭ᱾ ᱩᱱᱠᱩᱭ ᱢᱤᱫ ᱠᱮᱫ ᱠᱚᱛᱮ, ᱟᱨ ᱪᱮᱫᱟᱜ ᱡᱮ ᱚᱱᱠᱟ ᱢᱤᱫᱚᱜ ᱨᱮᱱᱟᱜ ᱫᱚ ᱟᱹᱰᱤ ᱞᱟᱹᱠᱛᱤ ᱤᱭᱟᱹ ᱠᱟᱱ ᱜᱮᱭᱟ, ᱡᱮᱦᱮᱛᱩ ᱞᱟᱦᱟ ᱥᱮᱫ ᱠᱟᱹᱢᱤ ᱞᱟᱦᱟ ᱤᱫᱤ ᱦᱩᱭᱩᱜᱼᱟ᱾ ᱢᱮᱱᱠᱷᱟᱱ ᱢᱤᱫᱴᱮᱡ ᱟᱹᱰᱤ ᱫᱩᱨᱵᱷᱟᱜᱽᱭᱚᱡᱚᱱᱚᱠ ᱠᱟᱛᱷᱟ, ᱚᱠᱟ ᱜᱟᱭᱤᱰᱞᱟᱭᱤᱱ ᱮ ᱪᱚᱱᱫᱨᱚᱨᱟᱢ ᱦᱮᱢᱵᱨᱚᱢ ᱢᱟᱦᱟᱥᱚᱭ ᱚᱠᱟ ᱜᱟᱭᱤᱰᱞᱟᱭᱤᱱ ᱮ ᱮᱢ ᱞᱮᱱ, ᱚᱱᱟ ᱜᱟᱭᱤᱰᱞᱟᱭᱤᱱ ᱞᱮᱠᱟᱛᱮ ᱤᱧ ᱥᱮᱫ ᱠᱷᱚᱡ ᱚᱱᱟ ᱚᱱᱠᱟ ᱵᱟᱝ ᱦᱩᱭ ᱞᱮᱱᱟ᱾ ᱪᱮᱫᱟᱜ ᱡᱮ ᱚᱱᱟ ᱜᱟᱭᱤᱰᱞᱟᱭᱤᱱ ᱨᱮ ᱚᱞ ᱠᱟᱱᱟ, ᱥᱟᱯᱷᱟ ᱥᱟᱹᱯᱷᱤ ᱚᱞ ᱠᱟᱱᱟ, 7/2 ᱨᱮ ᱚᱞ ᱠᱟᱱᱟ ᱢᱮᱱᱛᱮ, ᱚᱠᱚᱭ 45 ᱤᱭᱟᱹ ᱠᱷᱚᱡ, 42 ᱠᱷᱚᱡ ᱪᱮᱛᱟᱱ ᱨᱮ ᱢᱮᱱᱟᱜ ᱠᱚᱣᱟ, ᱩᱱᱠᱩ ᱫᱚ ᱢᱟᱱᱮ ᱚᱱᱟ ᱨᱮ ᱵᱟᱠᱚ ᱤᱭᱟᱹ ᱥᱮᱞᱮᱫ ᱫᱟᱲᱮᱭᱟᱜᱼᱟ, ᱢᱟᱱᱮ ᱚᱱᱟ ᱟᱥᱩ ᱤᱭᱟᱹ ᱨᱮ ᱵᱟᱠᱚ ᱛᱟᱦᱮᱱᱟ, ᱚᱱᱟ ᱠᱷᱚᱡ ᱫᱚ ᱨᱤᱡᱟᱭᱤᱱ ᱦᱩᱭᱩᱜ ᱛᱟᱠᱚᱣᱟ᱾ ᱢᱮᱱᱠᱷᱟᱱ ᱮᱱ ᱨᱮᱦᱚᱸ ᱚᱱᱟ ᱤᱭᱟᱹ ᱠᱟᱛᱮ ᱨᱮᱦᱚᱸ ᱟᱵᱚ ᱪᱮᱫ ᱠᱚ ᱢᱮᱛᱟᱜᱼᱟ, ᱢᱟᱱᱚᱛᱟᱱ ᱤᱭᱟᱹ ᱚᱠᱚᱭ ᱯᱨᱮᱥᱤᱰᱮᱱᱴ ᱢᱤᱱᱴᱩ ᱦᱮᱢᱵᱨᱚᱢ, ᱩᱱᱤ ᱪᱮᱫ ᱠᱚ ᱢᱮᱛᱟᱜᱼᱟ, ᱚᱱᱟ ᱯᱨᱮᱥᱤᱰᱮᱱᱴ ᱥᱤᱴ ᱮ ᱧᱟᱢ ᱠᱮᱫᱟ᱾ ᱪᱮᱫᱟᱜ ᱮ ᱧᱟᱢ ᱠᱮᱫᱟ, ᱪᱮᱫ ᱞᱮᱠᱟᱛᱮ ᱧᱟᱢ ᱠᱮᱫᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱭᱟᱜ ᱢᱮᱱ ᱞᱮᱠᱟᱛᱮ ᱧᱟᱢ ᱠᱮᱫᱟᱭ ᱵᱚᱞᱮ, ᱪᱮᱫ ᱠᱚ ᱢᱮᱛᱟᱜᱼᱟ, ᱚᱱᱟ ᱚᱠᱟᱴᱟᱜ ᱜᱟᱭᱤᱰᱞᱟᱭᱤᱱ ᱮ ᱮᱢ ᱞᱮᱱ, ᱚᱱᱟ ᱫᱚ ᱵᱚᱞᱮ ᱦᱤᱡᱩᱜ ᱠᱟᱱ ᱚᱠᱟᱴᱟᱜ ᱱᱚᱜᱼᱚᱭ 26 ᱨᱮ ᱦᱟᱸᱜ ᱤᱭᱟᱹ ᱠᱚᱱᱯᱷᱟᱨᱮᱱᱥ ᱦᱩᱭᱩᱜ, ᱚᱱᱟ ᱨᱮᱠᱚ ᱵᱚᱫᱞᱤ ᱠᱚ, ᱚᱱᱟ ᱞᱟᱹᱜᱤᱫ ᱠᱟᱱᱟ ᱵᱚᱞᱮ᱾ ᱡᱩᱫᱤ ᱚᱱᱟ ᱠᱚᱱᱯᱷᱟᱨᱮᱱᱥ ᱞᱟᱹᱜᱤᱫ ᱚᱱᱟ ᱜᱟᱭᱤᱰᱞᱟᱭᱤᱱ ᱤᱭᱟᱹ ᱡᱩᱫᱤᱢ ᱛᱮᱭᱟᱨ ᱠᱟᱜ ᱠᱷᱟᱡ, ᱛᱚᱵᱮ ᱱᱤᱭᱟᱹ ᱤᱭᱩᱱᱤᱯᱷᱤᱠᱮᱥᱚᱱ ᱤᱭᱟᱹ ᱨᱮᱫᱚ ᱪᱮᱫ ᱞᱟᱹᱜᱤᱫ ᱚᱱᱟ ᱜᱟᱭᱤᱰᱞᱟᱭᱤᱱ ᱫᱚᱢ ᱤᱭᱟᱹ ᱩᱰᱩᱝ ᱠᱮᱫᱟ ᱥᱮ ᱥᱚᱫᱚᱨ ᱠᱮᱫᱟ? ᱛᱚ ᱩᱱ ᱨᱮᱜᱮ ᱰᱟᱭᱨᱮᱠᱴ ᱥᱚᱫᱚᱨ ᱞᱮᱠᱷᱟᱱ ᱢᱚᱡᱽ ᱦᱩᱭ ᱠᱚᱜᱼᱟ᱾ ᱤᱱᱟᱹ ᱨᱮ ᱛᱷᱚᱲᱟ ᱵᱩᱫᱽᱫᱷᱤ ᱵᱟᱹᱱᱩᱜ ᱠᱟᱜ ᱛᱟᱢᱟ, ᱤᱱᱟᱹ ᱤᱱᱴᱮᱞᱮᱠᱪᱩᱣᱟᱞ ᱦᱩᱭ ᱠᱟᱛᱮ ᱨᱮᱦᱚᱸ᱾ ᱟᱨ ᱵᱚᱱ ᱧᱮᱞ ᱠᱮᱭᱟ, ᱱᱤᱛ ᱠᱟᱛᱮ ᱵᱚᱱ ᱧᱮᱞ ᱠᱮᱭᱟ ᱟᱯᱟᱨ ᱟᱥᱟᱢ, ᱟᱯᱟᱨ ᱟᱥᱟᱢ ᱟᱨ ᱞᱳᱣᱟᱨ ᱟᱥᱟᱢ ᱵᱟᱱᱟᱨ ᱨᱮ ᱥᱚᱢᱟᱱ ᱤᱭᱟᱹ, ᱪᱮᱫ ᱠᱚ ᱢᱮᱛᱟᱜᱼᱟ, ᱥᱚᱢᱟᱱ ᱤᱭᱟᱹ ᱯᱳᱥᱴ ᱦᱩᱭ ᱡᱟᱹᱨᱩᱲ ᱠᱟᱱᱟ, ᱢᱤᱫᱴᱮᱡ ᱯᱨᱮᱥᱤᱰᱮᱱᱴ ᱯᱚᱫᱽ ᱟᱨ ᱢᱤᱫᱴᱮᱡ ᱥᱮᱠᱨᱮᱴᱟᱨᱤ ᱯᱚᱫᱽ᱾ ᱛᱚᱵᱮ ᱛᱚ ᱤᱭᱟᱹ ᱵᱮᱞᱮᱱᱥ ᱛᱟᱦᱮᱱ ᱠᱟᱱᱟ, ᱟᱨ ᱵᱟᱠᱷᱟᱡ ᱡᱚᱛᱚ ᱟᱯᱟᱨ ᱟᱥᱟᱢ ᱨᱮ ᱛᱟᱦᱮᱱ ᱠᱷᱟᱱ ᱞᱟᱛᱟᱨ ᱨᱮᱫᱚ ᱪᱮᱫ ᱠᱚ ᱥᱟᱞᱟᱭᱟ, ᱪᱮᱫ ᱟᱹᱞᱩ ᱠᱚ ᱥᱟᱞᱟᱭᱟ ᱥᱮ ᱪᱮᱫ ᱵᱚᱞᱮ? ᱛᱚ ᱚᱱᱟ ᱦᱩᱫᱤᱥ ᱨᱮᱱᱟᱜ ᱢᱤᱫᱴᱮᱡ ᱡᱳᱨ ᱛᱟᱦᱮᱸ ᱠᱟᱱᱟ᱾ ᱟᱨ ᱵᱚᱱ ᱧᱮᱞ ᱠᱮᱭᱟ, ᱟᱨ ᱱᱤᱛ ᱠᱟᱛᱮ ᱵᱚᱱ ᱧᱮᱞ ᱠᱮᱭᱟ ᱟᱯᱟᱨ ᱟᱥᱟᱢ ᱨᱮ ᱛᱤᱱᱟᱹᱜ ᱮᱠᱴᱤᱵᱷ ᱢᱮᱱᱟᱜ ᱟᱠᱟᱫ ᱠᱚᱣᱟ ᱟᱨ ᱞᱳᱣᱟᱨ ᱟᱥᱟᱢ ᱨᱮ ᱛᱤᱱᱟᱹᱜ ᱮᱠᱴᱤᱵᱷ ᱢᱮᱱᱟᱜ ᱟᱠᱟᱫ ᱠᱚᱣᱟ, ᱚᱱᱟ ᱦᱤᱥᱟᱹᱵ ᱛᱮᱵᱚᱱ ᱧᱮᱞ ᱠᱚ ᱠᱷᱟᱡ ᱯᱨᱮᱥᱤᱰᱮᱱᱴ ᱫᱚ ᱤᱭᱟᱹ ᱪᱮᱫ ᱠᱚ ᱢᱮᱛᱟᱜᱼᱟ ᱱᱚᱰᱮ ᱤᱭᱟᱹ ᱞᱳᱣᱟᱨ ᱟᱥᱟᱢ ᱨᱮ ᱧᱟᱢ ᱨᱮᱱᱟᱜ ᱢᱤᱫᱴᱮᱡ ᱫᱚᱨᱠᱟᱨ ᱛᱟᱦᱮᱸ ᱠᱟᱱᱟ᱾ ᱟᱨ ᱵᱚᱱ ᱧᱮᱞ ᱠᱟᱜᱼᱟ ᱛᱤᱱᱟᱹᱜ ᱮᱠᱴᱤᱵᱷ ᱢᱮᱱᱟᱜ ᱟᱠᱟᱫ ᱠᱚᱣᱟ ᱮᱠᱮᱱ ᱞᱳᱣᱟᱨ ᱟᱥᱟᱢ ᱨᱮᱜᱮ ᱡᱟᱹᱥᱛᱤ ᱤᱭᱟᱹ ᱟᱥᱩ ᱨᱮᱱ ᱤᱭᱟᱹ ᱠᱚᱨᱢᱤ ᱠᱚᱨᱛᱟ ᱢᱮᱱᱟᱜ ᱟᱠᱟᱫ ᱠᱚᱣᱟ᱾ ᱢᱮᱱᱠᱷᱟᱱ ᱤᱭᱟᱹ ᱥᱮᱸᱫᱽᱨᱟ ᱢᱟᱦᱟᱥᱚᱭ ᱪᱮᱫ ᱞᱮᱠᱟᱛᱮ ᱦᱩᱫᱤᱥ ᱠᱮᱫᱟ ᱪᱮᱫ ᱮᱠᱮᱱ ᱡᱚᱛᱚ ᱟᱯᱟᱨ ᱟᱥᱟᱢ ᱨᱮ ᱯᱨᱮᱥᱤᱰᱮᱱᱴ ᱟᱨ ᱥᱮᱠᱨᱮᱴᱟᱨᱤ ᱯᱚᱫᱽ ᱮ ᱮᱢᱟ ᱠᱚᱣᱟ? ᱤᱧ ᱥᱮᱫ ᱠᱷᱚᱱ ᱫᱚ ᱚᱱᱟ ᱫᱚ ᱢᱟᱱᱮ ᱟᱹᱰᱤ ᱢᱚᱡᱽ ᱫᱚ ᱵᱟᱹᱧ ᱢᱮᱛᱟᱜ ᱠᱟᱱᱟ, ᱚᱱᱟ ᱫᱚ ᱢᱤᱫᱴᱮᱡ ᱠᱚᱧᱡᱩᱥ ᱥᱮ ᱪᱮᱫ ᱞᱮᱠᱟ ᱢᱮᱱ ᱠᱮᱭᱟ, ᱢᱟᱱᱮ ᱢᱤᱫ ᱱᱟᱠᱷᱟ ᱢᱟᱱᱮ ᱵᱮᱸᱜᱮᱫ ᱠᱟᱛᱮ ᱚᱱᱟ ᱫᱚ ᱤᱭᱟᱹ, ᱚᱱᱟ ᱫᱚ ᱪᱮᱫ ᱠᱚ ᱢᱮᱛᱟᱜᱼᱟ, ᱚᱱᱟ ᱠᱟᱹᱢᱤ ᱦᱚᱨᱟᱭ ᱯᱟᱨᱚᱢ ᱠᱟᱫᱟᱭ᱾ ᱟᱨ ᱡᱮᱦᱮᱛᱩ ᱵᱟᱲᱟᱭ ᱞᱮᱠᱟᱛᱮ, ᱡᱮᱦᱮᱛᱩ ᱤᱧ ᱢᱟ ᱵᱟᱹᱧ ᱪᱟᱞᱟᱣ ᱠᱟᱱ, ᱮᱱᱦᱚᱸ ᱵᱟᱲᱟᱭ ᱞᱮᱠᱟ ᱪᱮᱫ ᱟᱯᱟᱨ ᱟᱥᱟᱢ ᱢᱚᱛᱞᱚᱵ ᱤᱭᱟᱹ ᱯᱮ ᱦᱚᱲ ᱠᱚ ᱦᱮᱡ ᱠᱟᱱᱟ, ᱮᱱᱦᱚᱸ ᱡᱚᱛᱚ ᱦᱩᱫᱟᱹ ᱚᱱᱛᱮ ᱨᱮᱱᱮ ᱮᱢ ᱪᱟᱵᱟᱜ ᱠᱚᱣᱟᱭ᱾ ᱪᱮᱫ ᱞᱮᱠᱟᱛᱮ ᱚᱱᱠᱟᱭ ᱦᱩᱫᱤᱥ ᱫᱟᱲᱮ ᱠᱟᱫᱟ ᱤᱱᱟᱹᱜ ᱤᱱᱴᱮᱞᱮᱠᱪᱩᱣᱟᱞ ᱦᱩᱭ ᱠᱟᱛᱮ ᱦᱚᱸ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱯᱮ ᱯᱟᱵᱽᱞᱤᱠ ᱠᱚ ᱞᱟᱹᱭ ᱛᱟᱵᱚᱱ ᱯᱮ ᱪᱮᱫ ᱞᱮᱠᱟ, ᱪᱮᱫ ᱞᱮᱠᱟ ᱵᱟᱝ ᱠᱟᱱᱟ, ᱴᱷᱤᱠ ᱜᱮᱭᱟ᱾ ᱟᱨ ᱡᱮᱦᱮᱛᱩ ᱟᱭᱟᱜ ᱚᱠᱟ ᱢᱮᱱ ᱡᱚᱝ ᱠᱟᱱᱟ, ᱚᱠᱚᱭ ᱡᱩᱫᱤ ᱚᱱᱟ ᱵᱟᱭ ᱯᱟᱞᱚᱱᱟ, ᱚᱱᱟ ᱫᱚ ᱩᱱᱤ ᱫᱚ ᱥᱟᱥᱯᱮᱱᱥᱚᱱ ᱦᱚᱪᱚᱜᱼᱟᱭ᱾ ᱟᱨ ᱟᱡ ᱜᱮ ᱚᱠᱟᱭ ᱢᱮᱱ ᱞᱮᱫ, ᱚᱱᱟ ᱜᱮ ᱟᱡ ᱵᱟᱭ ᱯᱟᱞᱚᱱ ᱞᱮᱫ, ᱚᱠᱟᱴᱟᱜ ᱜᱟᱭᱤᱰᱞᱟᱭᱤᱱ ᱮ ᱮᱢ ᱞᱮᱱ, ᱚᱱᱟ ᱜᱮ ᱟᱡ ᱵᱟᱭ ᱤᱭᱟᱹ ᱯᱩᱨᱟᱹᱣ ᱞᱮᱫᱟᱭ᱾ ᱟᱨ ᱢᱤᱫᱴᱮᱡ ᱥᱚᱨᱠᱟᱨᱤ ᱪᱟᱹᱠᱨᱤ ᱦᱚᱲ ᱪᱮᱫ ᱞᱮᱠᱟᱛᱮ ᱚᱱᱟᱭ ᱪᱮᱫ ᱢᱮᱛᱟᱜᱼᱟ, ᱩᱱᱤ ᱜᱚᱵᱷᱢᱮᱱᱴ ᱤᱭᱟᱹ ᱱᱚᱠᱨᱤᱭ ᱧᱟᱢ ᱠᱮᱭᱟ? ᱢᱟᱥᱮ ᱟᱢ ᱜᱮ ᱦᱩᱫᱤᱥ ᱢᱮ᱾ ᱩᱱᱤ ᱥᱚᱨᱠᱟᱨ ᱵᱤᱨᱩᱫᱷ ᱨᱮ ᱨᱚᱲᱟᱭ ᱥᱮ ᱥᱚᱝᱜᱚᱴᱷᱚᱱ ᱥᱮ ᱡᱟᱹᱛ ᱨᱟᱠᱟᱵ ᱞᱟᱹᱜᱤᱫ ᱨᱚᱲᱟᱭ? ᱟᱨ ᱢᱤᱫᱴᱮᱡ ᱚᱠᱟᱴᱟᱜ ᱮᱢ ᱠᱮᱫ, ᱢᱤᱫᱴᱮᱡ ᱯᱨᱮᱥᱤᱰᱮᱱᱴ ᱥᱮᱠᱨᱮᱴᱟᱨᱤ ᱠᱚ ᱵᱮᱱᱟᱣ ᱠᱮᱫ ᱠᱚᱣᱟ, ᱟᱹᱰᱤ ᱢᱚᱡᱽ ᱨᱮᱱᱟᱜ ᱠᱟᱛᱷᱟ ᱠᱟᱱᱟ᱾ ᱢᱮᱱᱠᱷᱟᱱ ᱚᱱᱟᱨᱮ ᱣᱟᱨᱠᱤᱝ ᱯᱨᱮᱥᱤᱰᱮᱱᱴ ᱪᱮᱫ ᱞᱮᱠᱟᱛᱮ ᱵᱤᱢᱚᱞ ᱠᱩᱢᱟᱨ ᱦᱮᱢᱵᱨᱚᱢ ᱮ ᱦᱩᱭ ᱫᱟᱲᱮ ᱠᱟᱜᱼᱟ? ᱚᱞᱨᱮᱰᱤ ᱢᱟᱱᱮ ᱯᱨᱮᱥᱤᱰᱮᱱᱴ ᱥᱮᱠᱨᱮᱴᱟᱨᱤ ᱵᱮᱱᱟᱣ ᱮᱱᱟ, ᱛᱚᱵᱮ ᱪᱮᱫᱟᱜ ᱦᱟᱹᱱᱤ ᱤᱭᱟᱹ ᱪᱮᱫ ᱢᱮᱛᱟᱜᱼᱟ ᱣᱟᱨᱠᱤᱝ ᱯᱨᱮᱥᱤᱰᱮᱱᱴ ᱪᱮᱫᱟᱜ ᱵᱟᱭ ᱦᱩᱭ ᱫᱟᱲᱮᱭᱟᱫᱟᱭ? ᱩᱱᱤ ᱜᱮ ᱯᱨᱮᱥᱤᱰᱮᱱᱴ ᱪᱮᱫ ᱢᱮᱛᱟᱜᱼᱟ ᱣᱟᱨᱠᱤᱝ ᱯᱨᱮᱥᱤᱰᱮᱱᱴ ᱦᱩᱭ ᱫᱟᱲᱮᱭᱟᱜᱼᱟ, ᱪᱮᱫᱟᱜ ᱩᱱᱤ ᱫᱚ ᱪᱮᱫ ᱢᱮᱛᱟᱜᱼᱟ ᱣᱟᱨᱠᱤᱝ ᱯᱨᱮᱥᱤᱰᱮᱱᱴ ᱵᱟᱠᱚ ᱮᱢᱟᱫᱮᱭᱟ? ᱪᱮᱫ ᱞᱟᱹᱜᱤᱫ ᱛᱮ ᱩᱱᱤ ᱫᱚ ᱪᱮᱫ ᱢᱮᱛᱟᱜᱼᱟ ᱣᱟᱨᱠᱤᱝ ᱯᱨᱮᱥᱤᱰᱮᱱᱴ ᱡᱩᱫᱟᱹ ᱛᱮ ᱤᱭᱟᱹ ᱦᱩᱭᱱᱟ? ᱢᱤᱫᱴᱮᱱ ᱚᱱᱟ ᱟᱯᱮ ᱯᱟᱵᱽᱞᱤᱠ ᱴᱷᱮᱱ ᱠᱷᱚᱱ ᱟᱯᱮ ᱴᱷᱮᱱ ᱠᱷᱚᱱ ᱤᱭᱟᱹ ᱰᱤᱢᱟᱱᱰ ᱢᱮᱱᱟᱜ ᱠᱟᱫᱟ, ᱡᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ, ᱴᱷᱤᱠ ᱜᱮᱭᱟ᱾